ᱟᱢ ᱟᱨ ᱟᱵᱮᱱ ᱦᱟᱲᱟᱢ ᱵᱩᱰᱷᱤ, ᱟᱵᱮᱱ ᱜᱤᱫᱽᱨᱟᱹ ᱥᱟᱢᱟᱝ ᱨᱮ ᱚᱱᱟ ᱟᱵᱮᱱᱟᱜ ᱠᱟᱛᱷᱟ, ᱟᱵᱮᱱᱟᱜ ᱚᱠᱟᱴᱟᱜ ᱢᱚᱱᱮ ᱡᱚᱝᱟᱜ ᱠᱟᱱᱟ, ᱟᱵᱮᱱ ᱪᱮᱫ ᱥᱟᱱᱟᱭᱮᱫ ᱵᱮᱱᱟ, ᱚᱱᱟ ᱜᱤᱫᱽᱨᱟᱹᱣᱟᱜ ᱵᱚᱦᱚᱜ ᱨᱮ ᱡᱩᱫᱤ ᱵᱟᱝ ᱵᱚᱞᱚ ᱞᱮᱱᱠᱷᱟᱱ, ᱤᱧ ᱜᱚᱜᱚ ᱪᱮᱫ ᱮ ᱠᱷᱚᱡᱚᱜ ᱠᱟᱱᱟ, ᱤᱧ ᱵᱟᱵᱟ ᱪᱮᱫ ᱮ ᱠᱷᱚᱡᱚᱜ ᱠᱟᱱᱟ, ᱤᱧ ᱪᱮᱫ ᱞᱮᱠᱟᱧ ᱧᱮᱞ ᱥᱟᱱᱟᱭᱮᱫᱮ ᱠᱟᱱᱟ ᱤᱧ ᱵᱟᱵᱟ᱾ ᱛᱮᱦᱮᱧ ᱟᱯᱮ ᱨᱮᱱ ᱜᱤᱫᱽᱨᱟᱹ ᱡᱩᱫᱤ ᱢᱤᱫ ᱫᱚᱢ ᱟᱯᱮ ᱫᱩᱲᱩᱵ ᱠᱟᱛᱮ ᱯᱮ ᱠᱩᱞᱤ ᱞᱮᱠᱚ ᱠᱷᱟᱱ ᱡᱮ, "ᱮ ᱵᱟᱹᱵᱩ, ᱟᱢ ᱪᱮᱫ ᱪᱮᱠᱟ ᱥᱟᱱᱟᱭᱮᱫ ᱢᱮᱭᱟ, ᱪᱮᱫ ᱞᱮᱠᱟᱢ ᱟᱹᱭᱠᱟᱹᱣ ᱮᱫᱟ?" ᱩᱱᱠᱩ ᱜᱤᱫᱽᱨᱟᱹᱣᱟᱜ ᱚᱱᱛᱚᱨ ᱠᱷᱚᱱ ᱤᱧ ᱞᱟᱹᱭ ᱟᱯᱮ ᱠᱟᱱᱟ, ᱟᱯᱮ ᱯᱮ ᱟᱹᱭᱠᱟᱹᱣᱟ ᱡᱮ ᱟᱠᱚ ᱠᱚᱞᱮᱡᱽ ᱨᱮ ᱡᱚᱠᱷᱚᱱ ᱠᱚ ᱪᱟᱞᱟᱜ ᱠᱟᱱᱟ, ᱫᱤᱠᱩ ᱵᱟᱝᱜᱟᱞᱤ ᱛᱩᱞᱩᱡ ᱠᱚ ᱫᱩᱲᱩᱵᱚᱜ ᱠᱟᱱᱟ ᱠᱚᱞᱮᱡᱽ ᱨᱮ, ᱟᱨ ᱠᱚᱞᱮᱡᱽ ᱠᱷᱚᱱ ᱠᱚ ᱢᱩᱪᱟᱹᱫ ᱠᱟᱛᱮ ᱚᱲᱟᱜ ᱛᱮ ᱵᱤᱮ ᱠᱚᱢᱯᱞᱤᱴ ᱠᱟᱛᱮ ᱠᱚ ᱦᱤᱡᱩᱜ ᱠᱟᱱᱟ, ᱢᱮᱴᱨᱤᱠ ᱯᱟᱥ ᱠᱟᱛᱮ ᱠᱚ ᱦᱤᱡᱩᱜ ᱠᱟᱱᱟ, ᱟᱠᱚᱨᱮᱱ ᱜᱟᱛᱮ ᱠᱚᱲᱟ ᱢᱚᱡᱽ ᱢᱚᱡᱽ ᱪੌᱠᱤᱫᱟᱨ ᱠᱚ ᱧᱟᱢ ᱮᱫᱟ, ᱚᱱᱠᱟ ᱯᱤᱭᱚᱱ ᱠᱚ ᱧᱟᱢ ᱮᱫᱟ᱾ ᱟᱠᱚ ᱤᱱᱟᱹ ᱢᱤᱫ ᱠᱚᱞᱮᱡᱽ ᱨᱮ ᱢᱤᱫ ᱛᱮ ᱯᱟᱲᱦᱟᱣ ᱠᱟᱛᱮ ᱪᱟᱹᱠᱨᱤ ᱵᱟᱠᱚ ᱧᱟᱢ ᱮᱫᱟ᱾ ᱩᱱᱠᱩᱣᱟᱜ ᱚᱱᱛᱚᱨ ᱨᱮᱭᱟᱜ ᱚᱠᱟᱴᱟᱜ ᱦᱩᱫᱤᱥ ᱛᱮ ᱟᱯᱮ ᱡᱩᱫᱤ ᱯᱮ ᱜᱟᱸᱰᱚᱱ ᱞᱮᱠᱟ ᱢᱤᱫ ᱫᱤᱱ ᱯᱮ ᱟᱴᱠᱟᱨ ᱨᱤᱠᱟᱹᱣ ᱞᱮᱠᱷᱟᱱ, ᱮᱱ ᱦᱤᱞᱳᱜ ᱟᱯᱮᱭᱟᱜ ᱢᱮᱫ ᱫᱟᱜ ᱫᱚ ᱪᱮᱫᱟᱜ ᱢᱟᱭᱟᱢ ᱡᱚᱨᱚᱜ ᱛᱟᱯᱮᱭᱟ ᱢᱮᱫ ᱠᱷᱚᱱ᱾ ᱢᱟᱭᱟᱢ ᱡᱚᱨᱚᱜᱼᱟ, ᱚᱱᱟ ᱫᱚ ᱟᱞᱮ ᱞᱮ ᱵᱩᱡᱷᱟᱹᱣ ᱠᱟᱫᱟ ᱡᱮ ᱟᱞᱮ ᱢᱤᱫ ᱛᱮᱞᱮ ᱯᱟᱲᱦᱟᱣ ᱮᱫᱟ, ᱢᱤᱫ ᱢᱟᱨᱠ ᱧᱟᱢ ᱠᱟᱛᱮ, ᱢᱤᱫ ᱱᱟᱢᱵᱟᱨ ᱧᱟᱢ ᱠᱟᱛᱮ ᱞᱮ ᱯᱟᱥᱚᱜ ᱠᱟᱱᱟ, ᱮᱱ ᱨᱮᱦᱚᱸ ᱟᱞᱮ ᱨᱮᱱ ᱜᱤᱫᱽᱨᱟᱹ ᱪᱟᱹᱠᱨᱤ ᱵᱟᱠᱚ ᱧᱟᱢ ᱮᱫᱟ᱾ ᱥᱚᱨᱠᱟᱨᱮ ᱢᱮᱱ ᱮᱫᱟ ᱟᱯᱮ ᱡᱟᱹᱛ ᱨᱮ ᱛᱤᱱᱟᱹᱜ ᱚᱞᱚᱜ ᱯᱟᱲᱦᱟᱜ ᱠᱩᱲᱤ ᱢᱮᱱᱟᱜ ᱠᱚᱣᱟ, ᱛᱤᱱᱟᱹᱜ ᱯᱟᱲᱦᱟᱜ ᱠᱚᱲᱟ, ᱵᱤᱮ ᱯᱟᱥ ᱠᱚᱲᱟ ᱠᱩᱲᱤ ᱠᱚ ᱢᱮᱱᱟᱜ ᱠᱚᱣᱟ᱾ ᱛᱤᱦᱤᱧ ᱥᱟᱱᱛᱟᱲ ᱡᱟᱹᱛ ᱨᱮᱱ ᱠᱚᱲᱟ ᱠᱩᱲᱤ ᱫᱚ ᱪᱮᱫ ᱦᱚᱴᱚᱜ ᱨᱮ ᱟᱭᱟᱜ ᱥᱟᱨᱴᱤᱯᱷᱤᱠᱮᱴ ᱟᱛᱟ ᱞᱟᱜᱟᱣ ᱠᱟᱛᱮ ᱫᱟᱬᱟ ᱵᱟᱲᱟᱭᱟ ᱥᱮ ᱪᱮᱫ? ᱛᱤᱥ ᱦᱚᱸ ᱵᱟᱭ ᱫᱟᱬᱟ ᱵᱟᱲᱟᱭᱟ᱾ ᱢᱮᱱᱠᱷᱟᱱ ᱮᱴᱟᱜ ᱡᱟᱹᱛ ᱚᱱᱟ ᱜᱮᱠᱚ ᱟᱵᱚ ᱠᱚ ᱴᱟᱨᱜᱮᱴᱮᱫ ᱵᱚᱱᱟ, ᱟᱯᱮ ᱫᱚ ᱯᱟᱲᱦᱟᱜ ᱠᱚ ᱵᱟᱝ ᱠᱟᱱᱟ ᱯᱮ, ᱚᱞᱚᱜ ᱯᱟᱲᱦᱟᱜ ᱛᱮᱯᱮ ᱞᱤᱪᱟᱹᱲ ᱜᱮᱭᱟ, ᱛᱟᱭᱚᱢ ᱜᱮᱭᱟ ᱯᱮ, ᱵᱟᱹᱯᱩᱲᱤᱡ ᱜᱮᱭᱟ ᱯᱮ᱾ ᱢᱮᱱᱠᱷᱟᱱ ᱟᱞᱮ ᱦᱚᱸ ᱛᱮᱦᱮᱧ ᱵᱤᱮ ᱮᱢᱮ ᱯᱟᱥ ᱢᱮᱱᱟᱜ ᱠᱚ ᱛᱟᱞᱮᱭᱟ ᱟᱞᱮ ᱡᱟᱹᱛ ᱨᱮᱱ᱾ ᱢᱮᱱᱠᱷᱟᱱ ᱥᱚᱨᱠᱟᱨᱟᱜ ᱜᱟᱹᱞᱛᱤ ᱠᱟᱱᱟ ᱡᱮ ᱛᱮᱦᱮᱧ ᱫᱷᱟᱹᱵᱤᱡ ᱟᱞᱮ ᱞᱮᱠᱟᱱ ᱦᱚᱲ ᱪᱟᱹᱠᱨᱤ ᱵᱟᱭ ᱮᱢ ᱫᱟᱲᱮᱭᱟᱜ ᱞᱮᱭᱟ᱾ ᱱᱚᱣᱟ ᱠᱟᱛᱷᱟ ᱥᱚᱨᱠᱟᱨᱟᱜ ᱞᱩᱛᱩᱨ ᱨᱮ ᱤᱫᱤ ᱨᱮᱭᱟᱜ ᱡᱟᱹᱨᱩᱲ ᱢᱮᱱᱟᱜᱼᱟ᱾ ᱥᱚᱨᱠᱟᱨᱟᱜ ᱞᱩᱛᱩᱨ ᱨᱮ ᱟᱨᱦᱚᱸ ᱢᱤᱫᱴᱮᱡ ᱠᱟᱛᱷᱟ ᱤᱫᱤ ᱨᱮᱭᱟᱜ ᱡᱟᱹᱨᱩᱲ ᱢᱮᱱᱟᱜᱼᱟ᱾ ᱛᱮᱦᱮᱧ ᱤᱧ ᱵᱟᱰᱟᱭᱟ, ᱮᱦᱥᱟᱥ ᱠᱟᱹᱫᱟᱹᱧ, ᱢᱮᱦᱥᱩᱥ ᱠᱟᱹᱫᱟᱹᱧ ᱡᱮ ᱟᱯᱮ ᱦᱚᱸ ᱟᱯᱮᱭᱟᱜ ᱵᱟᱹᱭᱦᱟᱹᱲ ᱠᱚ ᱵᱟᱹᱜᱤ ᱠᱟᱛᱮ ᱢᱩᱥᱞᱟᱹ ᱫᱤᱥᱚᱢ ᱠᱟᱹᱢᱤ ᱯᱮ ᱪᱟᱞᱟᱜ ᱠᱟᱱᱟ, ᱢᱩᱥᱞᱟᱹᱣᱟᱜ ᱪᱟᱥ ᱨᱮᱯᱮ ᱪᱟᱥᱚᱜ ᱠᱟᱱᱟ᱾ ᱢᱮᱱᱠᱷᱟᱱ ᱴᱷᱤᱠ ᱜᱮᱭᱟ, ᱯᱚᱭᱥᱟ ᱟᱨᱡᱟᱣ ᱞᱟᱹᱜᱤᱫ ᱫᱚ ᱴᱷᱤᱠ ᱜᱮᱭᱟ, ᱢᱮᱱᱠᱷᱟᱱ ᱱᱤᱭᱟᱹ ᱠᱟᱛᱷᱟ ᱦᱚᱸ ᱫᱤᱥᱟᱹᱭ ᱯᱮ, ᱟᱵᱚ ᱚᱠᱟᱴᱟᱜ ᱦᱟᱥᱟ ᱛᱤᱦᱤᱧ ᱤᱱᱟᱹᱜ ᱞᱟᱹᱴᱩ ᱵᱨᱤᱦᱚᱛᱛᱚᱨ ᱜᱳᱣᱨᱤᱯᱩᱨ ᱥᱮᱫ ᱞᱮᱠᱟᱛᱮ ᱤᱱᱟᱹᱜ ᱞᱟᱹᱴᱩ ᱠᱚᱞᱚᱱᱤ ᱥᱟᱦᱮᱵ ᱠᱚᱠᱚ ᱛᱟᱲᱟᱢ ᱯᱟᱸᱡᱟ ᱦᱚᱴᱚᱣᱟᱜ ᱵᱚᱱᱟ, ᱫᱚᱦᱚ ᱦᱚᱴᱚᱣᱟᱜ ᱵᱚᱱᱟ ᱠᱚ, ᱨᱤᱠᱟᱹ ᱦᱚᱴᱚᱣᱟᱜ ᱵᱚᱱᱟ ᱠᱚ᱾ ᱛᱤᱦᱤᱧ ᱢᱤᱫᱴᱮᱱ ᱠᱟᱛᱷᱟ ᱠᱟᱱᱟ ᱦᱳ, ᱟᱢ ᱡᱩᱫᱤ ᱟᱯᱱᱟᱨ ᱨᱮᱱ ᱮᱸᱜᱟᱛ ᱟᱯᱟᱛ ᱵᱟᱢ ᱫᱩᱞᱟᱹᱲ ᱫᱟᱲᱮᱭᱟᱭ ᱠᱟᱱ ᱠᱷᱟᱱ, ᱟᱨ ᱡᱩᱫᱤ ᱯᱚᱨ ᱨᱮᱱ ᱮᱸᱜᱟᱛ ᱟᱯᱟᱛ ᱮᱢ ᱫᱩᱞᱟᱹᱲ ᱫᱮ ᱠᱟᱱ ᱠᱷᱟᱱ ᱟᱢ ᱨᱮᱱ ᱵᱟᱫ ᱠᱟᱛᱮ, ᱚᱱᱟ ᱫᱚ ᱯᱟᱯ ᱜᱮᱭᱟ, ᱵᱮᱫᱷᱚᱨᱚᱢ ᱜᱮᱭᱟ, ᱵᱮᱞᱮᱠ ᱜᱮᱭᱟ, ᱟᱨ ᱚᱱᱟ ᱨᱮᱭᱟᱜ ᱥᱟᱹᱡᱟᱹᱭᱮᱢ ᱧᱟᱢᱟ᱾ ᱠᱟᱨᱚᱱ ᱟᱢ ᱚᱠᱟ ᱠᱩᱠᱷᱤ ᱠᱷᱚᱱ ᱮᱢ ᱡᱟᱱᱟᱢᱮᱱ, ᱚᱱᱟ ᱠᱩᱠᱷᱤ ᱨᱮᱱ ᱮᱸᱜᱟᱛ ᱟᱯᱟᱛ ᱡᱩᱫᱤ ᱵᱟᱢ ᱫᱩᱞᱟᱹᱲ ᱫᱟᱲᱮᱭᱟᱠᱤᱱ ᱠᱟᱱ ᱠᱷᱟᱱ, ᱟᱨ ᱮᱴᱟᱜ ᱦᱚᱲ ᱨᱮᱱ ᱮᱸᱜᱟᱛ ᱟᱯᱟᱛ ᱡᱩᱫᱤᱢ ᱫᱩᱞᱟᱹᱲᱮᱫ ᱠᱤᱱ ᱠᱷᱟᱱ, ᱚᱱᱟ ᱫᱚ ᱟᱢ ᱞᱟᱹᱜᱤᱫ ᱩᱱᱠᱤᱱ ᱜᱚᱜᱚ ᱵᱟᱵᱟ ᱠᱷᱚᱱ ᱦᱮᱰᱮᱡᱚᱜ ᱠᱟᱱ, ᱵᱮᱨᱮᱞᱚᱜ ᱠᱟᱱ ᱢᱤᱫᱴᱮᱱ ᱥᱟᱨᱟᱯ ᱠᱟᱱᱟ᱾ ᱚᱱᱟ ᱠᱷᱟᱹᱛᱤᱨ ᱛᱮ ᱱᱤᱭᱟᱹ ᱯᱮ ᱫᱤᱥᱟᱹᱭᱟ, ᱯᱚᱨ ᱫᱤᱥᱚᱢ ᱨᱮ ᱠᱟᱹᱢᱤ ᱯᱮ ᱪᱟᱞᱟᱜ ᱠᱟᱱᱟ, ᱢᱮᱱ ᱞᱮᱠ ᱠᱟᱱ ᱜᱮᱭᱟ, ᱠᱟᱹᱢᱤ ᱯᱮ, ᱢᱮᱱᱠᱷᱟᱱ ᱟᱯᱮᱭᱟᱜ, ᱟᱵᱚᱨᱮᱱ ᱵᱩᱫᱽᱫᱷᱤᱡᱤᱵᱤ ᱠᱚ, ᱟᱵᱚᱨᱮᱱ ᱯᱩᱨᱠᱷᱟᱹ ᱠᱚ, ᱟᱵᱚᱨᱮᱱ ᱦᱟᱲᱟᱢᱵᱟ ᱛᱟᱠᱚ, ᱡᱟᱭ ᱫᱟᱫᱟ ᱛᱟᱠᱚ ᱚᱠᱟᱴᱟᱜ ᱦᱟᱥᱟ ᱠᱚ ᱮᱢ ᱦᱚᱴᱚ ᱟᱠᱟᱫ ᱵᱚᱱ, ᱚᱱᱟ ᱦᱟᱥᱟ ᱪᱟᱥ ᱯᱩᱨᱟᱹᱣ ᱠᱟᱛᱮ ᱜᱮ ᱪᱟᱞᱟᱜ ᱛᱟᱵᱚᱱ ᱯᱮ᱾ ᱟᱨ ᱵᱟᱝᱠᱷᱟᱱ ᱚᱠᱟ ᱡᱟᱭᱜᱟ ᱨᱮ, ᱩᱱᱠᱩ ᱚᱠᱟ ᱡᱟᱭᱜᱟ ᱨᱮᱵᱚᱱ ᱛᱚᱯᱟ ᱠᱮᱫ ᱠᱚ, ᱩᱱᱠᱩ ᱫᱚ ᱢᱩᱥᱞᱟᱹᱣᱟᱜ ᱡᱟᱭᱜᱟ ᱨᱮᱦᱚᱸ ᱵᱟᱵᱚᱱ ᱛᱚᱯᱟ ᱟᱠᱟᱫ ᱠᱚᱣᱟ, ᱵᱟᱝᱜᱟᱞᱤᱭᱟᱜ ᱡᱟᱭᱜᱟ ᱨᱮᱦᱚᱸ ᱵᱟᱵᱚᱱ ᱛᱚᱯᱟ ᱟᱠᱟᱫ ᱠᱚᱣᱟ᱾ ᱩᱱᱠᱩ ᱵᱚᱱ ᱛᱚᱯᱟ ᱟᱠᱟᱫ ᱠᱚᱫᱚ ᱟᱠᱚ ᱚᱠᱟᱴᱟᱜ ᱠᱩᱰᱟᱹᱢ